ᱥᱟᱱᱟᱢ ᱜᱟᱛᱮ ᱠᱚ ᱥᱟᱹᱜᱩᱱ ᱡᱚᱦᱟᱨ᱾ ᱢᱟᱹᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱫᱮᱞᱟ ᱵᱚᱱ ᱜᱟᱛᱮ ᱠᱚ, ᱛᱮᱦᱮᱧᱟᱜ ᱞᱟᱹᱴᱩ ᱥᱮ ᱞᱟᱹᱴᱩ ᱠᱷᱚᱵᱚᱨ ᱵᱚᱱ ᱵᱟᱲᱟᱭᱟ᱾ ᱟᱨ ᱱᱚᱣᱟ ᱞᱟᱹᱴᱩ ᱠᱷᱚᱵᱚᱨ ᱫᱚ ᱪᱮᱫ ᱠᱟᱱᱟ, ᱱᱚᱣᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱟᱫᱚ ᱪᱚᱞᱚ ᱵᱚᱱ, ᱛᱮᱦᱮᱧ ᱟᱵᱚᱣᱟᱜ ᱵᱷᱟᱨᱚᱛ ᱫᱤᱥᱚᱢ ᱨᱮᱱ ᱦᱚᱲ ᱠᱚ ᱞᱟᱹᱜᱤᱫ ᱛᱮ ᱟᱵᱚᱨᱮᱱ ᱵᱷᱟᱨᱚᱛ ᱫᱤᱥᱚᱢ ᱨᱮᱱ ᱯᱨᱚᱫᱷᱟᱱ ᱢᱚᱱᱛᱨᱤ PM Modi, ᱩᱱᱤ ᱫᱚ ᱵᱷᱟᱨᱚᱛ ᱫᱤᱥᱚᱢ ᱨᱮᱱ ᱦᱚᱲ ᱠᱚ ᱴᱷᱮᱱ ᱱᱮᱦᱚᱨᱚᱜ ᱠᱟᱱᱟᱭ, ᱩᱱᱠᱩ ᱴᱷᱮᱱ ᱵᱤᱱᱛᱤᱭᱮᱫᱟᱭ, ᱩᱱᱠᱩ ᱴᱷᱮᱱ ᱮ ᱟᱹᱯᱤᱞᱮᱫ ᱠᱟᱱᱟ᱾ ᱟᱫᱚ ᱪᱮᱫ ᱮ ᱟᱹᱯᱤᱞ ᱫᱟ, ᱚᱱᱟᱜᱮ ᱩᱱᱤ ᱟᱭᱟᱜ ᱢᱚᱪᱟ ᱠᱷᱚᱱ ᱟᱵᱚ ᱵᱚᱱ ᱟᱸᱡᱚᱢ ᱛᱟᱭᱟ᱾ ᱪᱚᱞᱚ ᱵᱚᱱ ᱛᱚᱵᱮ ᱩᱱᱤᱭᱟᱜ ᱠᱟᱹᱴᱤᱡ ᱢᱟᱨᱟᱝ ᱵᱷᱤᱰᱤᱭᱳ ᱠᱞᱤᱯ ᱵᱚᱱ ᱧᱮᱞ ᱞᱮᱛᱟᱭ ᱜᱮ᱾ देश हित में हमको ये तय करना पड़ेगा कि साल भर तक घर में कोई भी फंक्शन हो, कोई भी कार्यक्रम हो, हम सोने के गहने नहीं खरीदेंगे, सोना नहीं खरीदेंगे। ᱛᱚᱵᱮ ᱜᱟᱛᱮ ᱠᱚ, ᱟᱵᱚ ᱱᱚᱰᱮ ᱢᱳᱫᱤᱭᱟᱜ ᱱᱮᱦᱚᱨ ᱥᱮ ᱟᱹᱯᱤᱞ ᱵᱚᱱ ᱟᱸᱡᱚᱢ ᱠᱮᱫ ᱛᱟᱭᱟ᱾ ᱵᱷᱟᱨᱚᱛ ᱫᱤᱥᱚᱢ ᱨᱮᱱ ᱦᱚᱲ ᱠᱚᱴᱷᱮᱱ ᱱᱩᱭ ᱫᱚᱭ ᱟᱹᱯᱤᱞᱮᱫ ᱠᱟᱱᱟ, ᱵᱟᱝᱢᱟ ᱚᱲᱟᱜ ᱨᱮ ᱡᱟᱦᱟᱸ ᱛᱤᱱᱟᱹᱜ ᱜᱮ ᱵᱟᱯᱞᱟ ᱦᱩᱭᱩᱜ ᱥᱮ ᱡᱟᱦᱟᱸ ᱞᱮᱠᱟᱱᱟᱜ ᱜᱮ ᱯᱷᱟᱝᱥᱚᱱ ᱦᱩᱭᱩᱜ ᱫᱚ, ᱢᱤᱫ ᱵᱚᱪᱷᱚᱨ ᱦᱟᱹᱵᱤᱡ ᱥᱚᱱᱟ ᱵᱟᱵᱚᱱ ᱦᱟᱛᱟᱣ ᱢᱟ᱾ ᱜᱟᱛᱮ ᱠᱚ, ᱱᱚᱰᱮ ᱥᱚᱱᱟ ᱵᱟᱝ ᱦᱟᱛᱟᱣᱮ ᱢᱮᱱᱫᱟ ᱢᱳᱫᱤ᱾ ᱱᱚᱣᱟ ᱵᱷᱟᱨᱚᱛ ᱫᱤᱥᱚᱢ ᱨᱮᱱ ᱡᱚᱛᱚ ᱦᱚᱲ ᱴᱷᱮᱱᱮ ᱱᱮᱦᱚᱨᱚᱜ ᱠᱟᱱᱟᱭ, ᱟᱹᱯᱤᱞᱮᱫ ᱠᱟᱱᱟᱭ ᱡᱮ ᱢᱮᱱᱛᱮ ᱥᱚᱱᱟ ᱫᱚ ᱟᱞᱚᱯᱮ ᱦᱟᱛᱟᱣ ᱛᱟᱵᱚᱱᱟ 1 ᱵᱚᱪᱷᱚᱨ ᱦᱟᱹᱨᱤᱡ, ᱪᱮᱫᱟᱜ ᱥᱮ ᱵᱷᱟᱨᱚᱛ ᱫᱤᱥᱚᱢ ᱨᱮ ᱟᱹᱰᱤ ᱢᱟᱨᱟᱝ ᱥᱚᱝᱠᱚᱴ ᱦᱤᱡᱩᱜ ᱞᱟᱹᱜᱤᱫ, ᱟᱹᱰᱤ ᱢᱟᱨᱟᱝ ᱢᱩᱥᱠᱤᱞᱟᱜ ᱦᱤᱡᱩᱜ ᱞᱟᱹᱜᱤᱫ᱾ ᱚᱱᱟ ᱠᱷᱚᱱ ᱵᱟᱧᱪᱟᱜ ᱞᱟᱹᱜᱤᱫ ᱛᱮ ᱟᱯᱮ ᱥᱚᱱᱟ ᱫᱚ ᱟᱞᱚᱯᱮ ᱦᱟᱛᱟᱣᱟ᱾ ᱟᱫᱚ ᱜᱟᱛᱮ ᱠᱚ, ᱥᱚᱱᱟ ᱢᱳᱫᱤᱭᱮ ᱢᱮᱱᱫᱟ ᱟᱞᱚᱯᱮ ᱦᱟᱛᱟᱣᱟ᱾ ᱟᱨ ᱟᱵᱚ ᱵᱚᱱ ᱵᱟᱲᱟᱭ ᱜᱮᱭᱟ, ᱱᱤᱭᱟᱹ ᱥᱚᱢᱚᱭ ᱨᱮ ᱵᱟᱯᱞᱟ ᱠᱚ ᱟᱹᱰᱤ ᱟᱸᱴ ᱦᱩᱭᱩᱜᱚᱜ ᱠᱟᱱᱟ᱾ ᱟᱫᱚ ᱞᱟᱹᱴᱩ ᱞᱟᱹᱴᱩ ᱦᱚᱲ ᱫᱚ ᱥᱚᱱᱟ ᱪᱟᱸᱫᱤ ᱱᱚᱣᱟ ᱠᱚ ᱵᱟᱹᱦᱩ ᱡᱟᱶᱟᱭ ᱠᱚ ᱮᱢᱟᱣᱟᱠᱚᱣᱟ, ᱚᱱᱟ ᱤᱭᱟᱹᱛᱮ ᱩᱱᱠᱩ ᱫᱚ ᱱᱚᱣᱟ ᱥᱚᱱᱟ ᱪᱟᱸᱫᱤ ᱫᱚ ᱡᱟᱹᱨᱩᱲ ᱟᱠᱚ ᱜᱮᱭᱟ, ᱞᱟᱹᱠᱛᱤ ᱢᱮᱱᱟᱜ ᱛᱟᱠᱚ ᱜᱮᱭᱟ᱾ ᱢᱮᱱᱠᱷᱟᱱ ᱟᱵᱚ ᱨᱮᱸᱜᱮᱡ ᱱᱟᱪᱟᱨ ᱥᱮ ᱨᱮᱸᱜᱮᱡ ᱚᱲᱮᱡ ᱦᱚᱲ ᱫᱚ ᱱᱚᱣᱟ ᱠᱚᱫᱚ ᱵᱟᱝ ᱡᱟᱹᱨᱩᱲ ᱟᱵᱚᱱ ᱠᱟᱱᱟ᱾ ᱟᱵᱚᱣᱟᱜ ᱵᱟᱯᱞᱟ ᱨᱮ ᱵᱟᱵᱚᱱ ᱮᱢᱟᱣᱟᱠᱚ ᱨᱮᱦᱚᱸ ᱟᱵᱚ ᱫᱚ ᱪᱟᱞᱟᱜ ᱜᱮ ᱛᱟᱵᱚᱱᱟ᱾ ᱟᱨ ᱱᱚᱰᱮ ᱢᱳᱫᱤ ᱫᱚ ᱥᱟᱱᱟᱢ ᱦᱚᱲᱮ ᱢᱮᱛᱟᱣᱟᱠᱚ ᱠᱟᱱᱟ ᱡᱮ ᱥᱚᱱᱟ ᱫᱚ ᱟᱞᱚᱯᱮ ᱦᱟᱛᱟᱣᱟ ᱢᱤᱫ ᱵᱚᱪᱷᱚᱨ ᱦᱟᱹᱵᱤᱡ᱾ ᱛᱚ ᱢᱳᱫᱤᱭᱟᱜ ᱫᱚᱵᱚᱱ ᱵᱟᱲᱟᱭ ᱜᱮᱭᱟ, ᱢᱳᱫᱤ ᱫᱚ ᱱᱚᱜᱼᱚᱭ ᱱᱚᱝᱠᱟ ᱜᱮ ᱡᱟᱫᱩᱭ ᱪᱟᱞᱟᱣᱟ᱾ ᱜᱟᱛᱮ ᱠᱚ, ᱞᱚᱠᱰᱟᱣᱩᱱ ᱨᱮᱦᱚᱸ ᱟᱭᱢᱟ ᱞᱮᱠᱟᱱᱟᱜ ᱡᱤᱱᱤᱥ ᱵᱚᱱᱫᱚ ᱛᱟᱦᱮᱸ ᱞᱮᱱᱟ, ᱥᱮ ᱟᱹᱰᱤ ᱫᱤᱱ ᱦᱟᱹᱵᱤᱡ ᱞᱚᱠᱰᱟᱣᱩᱱ ᱨᱮ ᱥᱟᱱᱟᱢᱟᱜ ᱜᱮ ᱵᱚᱱᱫᱚ ᱛᱟᱦᱮᱸ ᱞᱮᱱᱟ᱾ ᱟᱫᱚ ᱢᱳᱫᱤᱭᱟᱜ ᱨᱟᱡᱽᱯᱟᱴ ᱨᱮᱜᱮ ᱱᱚᱣᱟ ᱠᱚ ᱡᱤᱱᱤᱥ ᱦᱤᱡᱩᱜ ᱠᱟᱱᱟ᱾ ᱟᱵᱚ ᱵᱚᱱ ᱧᱮᱞᱮᱫ ᱠᱟᱱᱟ ᱛᱤᱱᱟᱹᱜ ᱥᱟᱹᱨᱤᱭᱟᱜ ᱠᱟᱱᱟ, ᱛᱤᱱᱟᱹᱜ ᱠᱷᱟᱹᱞᱤᱭᱟᱜ ᱠᱟᱱᱟ᱾ ᱛᱚᱵᱮ ᱜᱟᱛᱮ ᱠᱚ, ᱱᱚᱣᱟ ᱢᱟᱛᱚ ᱱᱩᱭ ᱥᱳᱱᱟ ᱪᱟᱸᱫᱤ ᱢᱟᱛᱚᱭ ᱵᱚᱱᱫᱚ ᱠᱮᱫ, ᱱᱚᱣᱟ ᱫᱚ ᱠᱤᱥᱟᱹᱬ ᱦᱚᱲ ᱠᱚ ᱞᱟᱹᱜᱤᱫ ᱠᱟᱱᱟ᱾ ᱢᱮᱱᱠᱷᱟᱱ ᱪᱚᱞᱚ ᱵᱚᱱ ᱟᱵᱚ ᱟᱨᱦᱚᱸ ᱢᱤᱫᱴᱮᱱ ᱠᱟᱹᱴᱤᱡ ᱢᱟᱨᱟᱝ ᱵᱷᱤᱰᱤᱭᱳ ᱠᱞᱤᱯ ᱵᱚᱱ ᱧᱮᱞ ᱞᱮᱛᱟᱭ ᱜᱮ, ᱢᱳᱫᱤ ᱟᱨᱦᱚᱸ ᱪᱮᱫ ᱠᱚᱭᱮ ᱵᱚᱱᱫᱚᱭᱮᱫ ᱠᱟᱱᱟ ᱢᱮᱱᱛᱮ᱾ ᱛᱚᱵᱮ ᱫᱮᱞᱟ ᱵᱚᱱ ᱚᱱᱟᱴᱟᱜ ᱦᱚᱸ ᱵᱷᱤᱰᱤᱭᱳ ᱠᱞᱤᱯ ᱵᱚᱱ ᱧᱮᱞ ᱞᱮᱛᱟᱭ ᱜᱮ᱾ साथियों, हमें पेट्रोल डीजल का उपयोग कम करना होगा। ᱛᱚᱵᱮ ᱜᱟᱛᱮ ᱠᱚ, ᱱᱚᱰᱮ ᱱᱤᱛᱚᱜ ᱵᱚᱱ ᱟᱸᱡᱚᱢ ᱠᱮᱫᱟ, ᱢᱳᱫᱤ ᱟᱨᱦᱚᱸ ᱢᱤᱫᱴᱮᱱᱮ ᱟᱹᱯᱤᱞ ᱠᱮᱫᱟ ᱡᱮ ᱢᱮᱱᱛᱮ ᱯᱮᱴᱨᱳᱞ, ᱰᱤᱡᱮᱞ, ᱜᱮᱥ, ᱱᱚᱣᱟ ᱠᱚᱦᱚᱸ ᱟᱯᱮ ᱫᱚ ᱵᱟᱪᱟᱛ ᱛᱟᱵᱚᱱ ᱯᱮ᱾ ᱯᱮᱴᱨᱳᱞ ᱜᱟᱹᱰᱤ, ᱯᱮᱴᱨᱳᱞ ᱛᱮ ᱪᱟᱞᱟᱜ ᱠᱟᱱ ᱜᱟᱹᱰᱤ, ᱱᱚᱣᱟ ᱫᱚ ᱟᱹᱰᱤ ᱠᱚᱢ ᱜᱮ ᱩᱯᱭᱳᱜᱽ ᱛᱟᱵᱚᱱ ᱯᱮ, ᱡᱮᱢᱚᱱ ᱯᱮᱴᱨᱳᱞ ᱰᱤᱡᱮᱞ ᱵᱟᱧᱪᱟᱣ, ᱯᱮᱴᱨᱳᱞ ᱰᱤᱡᱮᱞ ᱵᱟᱪᱟᱛᱚᱜ᱾ ᱱᱚᱣᱟ ᱦᱚᱸ ᱱᱩᱭᱮ ᱟᱹᱯᱤᱞ ᱠᱮᱫᱟ ᱵᱷᱟᱨᱚᱛ ᱫᱤᱥᱚᱢ ᱨᱮᱱ ᱦᱚᱲ ᱠᱚ᱾ ᱟᱫᱚ ᱜᱟᱛᱮ ᱠᱚ, ᱟᱵᱚ ᱠᱟᱹᱴᱤᱡ ᱠᱟᱹᱴᱤᱡ ᱦᱚᱲ ᱥᱮ ᱨᱮᱸᱜᱮᱡ ᱨᱮᱸᱜᱮᱡ ᱦᱚᱲ ᱴᱷᱮᱱ ᱦᱚᱸ ᱢᱚᱴᱚᱨ ᱥᱟᱭᱠᱮᱞ ᱮᱢᱟᱱ ᱛᱮᱭᱟᱜ ᱫᱚ ᱢᱮᱱᱟᱜ ᱛᱟᱵᱚᱱ ᱜᱮᱭᱟ᱾ ᱟᱫᱚ ᱱᱚᱣᱟ ᱛᱮᱜᱮ ᱟᱵᱚ ᱦᱟᱱᱛᱮ ᱱᱟᱛᱮ ᱵᱚᱱ ᱫᱟᱬᱟᱱ ᱠᱟᱱᱟ, ᱥᱮ ᱠᱟᱹᱢᱤ ᱨᱳᱡᱽᱜᱟᱨ ᱡᱚᱝ ᱦᱚᱸ ᱡᱟᱦᱟᱸᱭ ᱠᱚᱫᱚ ᱵᱚᱱ ᱪᱟᱞᱟᱜ ᱠᱟᱱᱟ ᱢᱚᱴᱚᱨ ᱥᱟᱭᱠᱮᱞ ᱠᱚᱛᱮ ᱜᱮ᱾ ᱢᱮᱱᱠᱷᱟᱱ ᱜᱟᱛᱮ ᱠᱚ, ᱱᱚᱣᱟ ᱦᱚᱸ ᱛᱮᱦᱮᱧᱮ ᱵᱟᱪᱟᱛ ᱨᱮᱭᱟᱜ ᱮ ᱢᱮᱱᱮᱫ ᱠᱟᱱᱟ, ᱱᱚᱣᱟ ᱦᱚᱸ ᱵᱚᱱᱫᱚᱭ ᱨᱮᱭᱟᱜ ᱮ ᱢᱮᱱᱮᱫ ᱠᱟᱱᱟ, ᱱᱚᱣᱟ ᱦᱚᱸ ᱠᱚᱢ ᱠᱷᱚᱨᱪᱟᱭ ᱨᱮᱭᱟᱜ ᱮ ᱢᱮᱱᱮᱫ ᱠᱟᱱᱟ᱾ ᱟᱨ ᱜᱮᱥ ᱵᱚᱱ ᱧᱮᱞᱮᱫ ᱠᱟᱱᱟ ᱵᱷᱟᱨᱚᱛ ᱫᱤᱥᱚᱢ ᱨᱮ ᱱᱤᱛᱚᱜ ᱜᱮᱥ ᱨᱮᱭᱟᱜ ᱟᱹᱰᱤ ᱢᱟᱨᱟᱝ ᱥᱚᱢᱚᱥᱥᱟ᱾ ᱛᱚᱵᱮ ᱛᱤᱱᱟᱹᱜ ᱱᱚᱣᱟ ᱡᱟᱹᱨᱩᱨᱟᱛ ᱡᱤᱱᱤᱥ ᱠᱚ ᱢᱮᱱᱟᱜᱼᱟ, ᱢᱳᱫᱤ ᱫᱚ ᱥᱟᱱᱟᱢ ᱱᱤᱛᱚᱜ ᱫᱚᱭ ᱵᱟᱹᱭ ᱵᱟᱹᱭ ᱛᱮ ᱵᱚᱱᱫᱚᱭᱮᱫᱟ᱾ ᱟᱨᱮ ᱢᱮᱱᱮᱫ ᱠᱟᱱᱟ ᱡᱮ ᱱᱚᱣᱟ ᱠᱚᱫᱚ ᱥᱟᱱᱟᱢ ᱫᱮᱥ ᱦᱤᱛ ᱞᱟᱹᱜᱤᱫ ᱠᱟᱱᱟ, ᱫᱤᱥᱚᱢ ᱵᱷᱟᱹᱞᱟᱹᱭ ᱞᱟᱹᱜᱤᱫ ᱠᱟᱱᱟ᱾ ᱱᱚᱣᱟ ᱠᱚ ᱡᱩᱫᱤ ᱟᱯᱮ ᱯᱮ ᱵᱟᱪᱟᱛ ᱞᱮᱠᱷᱟᱡ ᱵᱷᱟᱨᱚᱛ ᱫᱤᱥᱚᱢ ᱵᱷᱟᱹᱞᱟᱹᱭ ᱦᱩᱭᱩᱜᱼᱟ᱾ ᱟᱫᱚ ᱪᱮᱫ ᱥᱟᱹᱨᱤᱜᱮ ᱵᱷᱟᱹᱞᱟᱹᱭ ᱦᱩᱭᱩᱜᱼᱟ ᱥᱮ ᱠᱷᱟᱹᱞᱤ ᱜᱮ ᱦᱩᱭᱩᱜᱼᱟ? ᱠᱚᱢᱮᱱᱴ ᱵᱚᱠᱥ ᱨᱮ ᱡᱟᱹᱨᱩᱲ ᱯᱮ ᱞᱟᱹᱭ ᱛᱟᱵᱚᱱᱟ᱾ ᱢᱳᱫᱤᱭᱟᱜ ᱱᱚᱣᱟ ᱱᱟᱣᱟ ᱱᱟᱣᱟ ᱱᱤᱭᱚᱢ ᱠᱟᱹᱱᱩᱱ ᱱᱚᱣᱟ ᱵᱷᱟᱨᱚᱛ ᱫᱤᱥᱚᱢ ᱨᱮ 12 ᱥᱟᱞ ᱱᱩᱭᱮ ᱨᱟᱡᱽᱯᱟᱴ ᱫᱟ ᱱᱟᱦᱟᱜ᱾ ᱟᱨ ᱱᱚᱣᱟ ᱨᱟᱡᱽᱯᱟᱴ ᱨᱮ ᱱᱤᱛᱚᱜ ᱛᱤᱱᱟᱹᱜ ᱢᱩᱥᱠᱤᱞᱟᱜ ᱦᱤᱡᱩᱜ ᱠᱟᱱᱟ᱾ ᱜᱟᱛᱮ ᱠᱚ, ᱢᱳᱫᱤ ᱫᱚ ᱟᱹᱰᱤ ᱞᱮᱠᱟᱱᱟᱜ ᱡᱟᱫᱩ ᱥᱮ ᱟᱹᱰᱤ ᱞᱮᱠᱟᱱᱟᱜ ᱠᱟᱹᱢᱤᱭᱮ ᱠᱟᱹᱢᱤᱭᱮᱫ ᱠᱟᱱᱟ᱾ ᱟᱨ ᱱᱚᱣᱟ ᱵᱷᱟᱨᱚᱛ ᱫᱤᱥᱚᱢ ᱨᱮᱱ ᱦᱚᱲ ᱞᱟᱦᱟ ᱥᱮᱫ ᱫᱚ ᱪᱮᱫ ᱮ ᱨᱟᱠᱟᱵ ᱵᱚᱱᱟ, ᱟᱵᱚ ᱵᱚᱱ ᱧᱮᱞᱮ ᱠᱟᱱᱟ ᱟᱨᱜᱮ ᱞᱟᱛᱟᱨ ᱜᱟᱰᱷᱟᱨ ᱥᱮᱫ ᱮ ᱧᱩᱨᱦᱟᱹ ᱠᱟᱵᱚᱱ ᱠᱟᱱᱟ᱾ ᱟᱨ ᱛᱤᱱᱟᱹᱜ ᱠᱤᱥᱟᱹᱬ ᱦᱚᱲ ᱢᱮᱱᱟᱜ ᱠᱚᱣᱟ, ᱩᱱᱠᱩ ᱫᱚ ᱥᱟᱱᱟᱢ ᱠᱚ ᱞᱟᱦᱟᱜ ᱠᱟᱱᱟ ᱥᱮᱠᱚ ᱵᱟᱲᱦᱟᱜ ᱠᱟᱱ ᱜᱮᱭᱟ, ᱢᱮᱱᱠᱷᱟᱱ ᱨᱮᱸᱜᱮᱡ ᱱᱟᱪᱟᱨ ᱦᱚᱲ ᱜᱮ ᱟᱵᱚ ᱜᱮᱵᱚᱱ ᱢᱩᱥᱠᱤᱞ ᱨᱮᱵᱚᱱ ᱯᱟᱲᱟᱜ ᱠᱟᱱᱟ᱾ ᱜᱟᱛᱮ ᱠᱚ, ᱢᱳᱫᱤ ᱟᱨᱦᱚᱸ ᱱᱚᱣᱟ ᱦᱚᱸᱭ ᱢᱮᱱ ᱠᱮᱫᱟ ᱡᱮ ᱵᱤᱫᱮᱥ ᱫᱟᱬᱟᱱ ᱦᱚᱸ ᱟᱞᱚᱯᱮ ᱪᱟᱞᱟᱜ ᱛᱟᱵᱚᱱᱟ ᱱᱚᱣᱟ ᱥᱚᱢᱚᱭ ᱨᱮᱫᱚ, ᱪᱮᱫᱟᱜ ᱥᱮ ᱵᱤᱫᱮᱥ ᱯᱮ ᱪᱟᱞᱟᱜ ᱠᱟᱱ ᱠᱷᱟᱡ ᱵᱷᱟᱨᱚᱛ ᱨᱮᱭᱟᱜ ᱯᱟᱭᱥᱟ ᱟᱹᱰᱤ ᱟᱸᱴ ᱠᱷᱚᱨᱪᱟᱜ ᱠᱟᱱᱟ᱾ ᱛᱚᱵᱮ ᱜᱟᱛᱮ ᱠᱚ, ᱢᱳᱫᱤ ᱥᱟᱱᱟᱢ ᱦᱚᱲ ᱥᱮ ᱥᱟᱱᱟᱢ ᱯᱟᱵᱽᱞᱤᱠ ᱥᱮ ᱥᱟᱱᱟᱢ ᱡᱟᱱᱛᱟ ᱠᱚ ᱞᱟᱹᱜᱤᱫ ᱫᱚ ᱱᱚᱣᱟ ᱠᱚ ᱵᱟᱪᱟᱛᱮ ᱢᱮᱱᱫᱟ, ᱢᱮᱱᱠᱷᱟᱱ ᱟᱡ ᱫᱚ ᱡᱟᱦᱟᱸᱭ ᱨᱮᱞᱤᱭᱮᱫ ᱠᱟᱱᱟ, ᱡᱟᱦᱟᱸ ᱨᱮᱜᱮ ᱨᱮᱞᱤᱭᱮᱫ ᱠᱟᱱ, ᱚᱸᱰᱮ ᱫᱚ ᱟᱡ ᱫᱚ ᱯᱩᱨᱟᱹ ᱯᱩᱨᱤ ᱯᱮᱴᱨᱳᱞ ᱰᱤᱡᱮᱞ ᱦᱚᱸᱭ ᱠᱷᱚᱨᱪᱟᱭᱮᱫᱟ, ᱟᱹᱰᱤ ᱟᱹᱰᱤᱜᱟᱱ ᱠᱟᱨ ᱠᱚᱛᱮᱭ ᱪᱟᱞᱟᱜ ᱠᱟᱱᱟ᱾ ᱟᱨ ᱩᱱᱤ ᱛᱟᱭᱱᱚᱢ ᱨᱮ ᱞᱟᱦᱟ ᱥᱮᱫ ᱟᱹᱰᱤ ᱰᱷᱮᱨ ᱠᱟᱨ ᱪᱟᱞᱟᱜ ᱠᱟᱱᱟ, ᱡᱟᱦᱟᱸ ᱨᱮᱫᱚ ᱟᱹᱰᱤ ᱟᱸᱴ ᱰᱤᱡᱮᱞ ᱯᱮᱴᱨᱳᱞ ᱠᱷᱟᱯᱟᱛᱚᱜ ᱠᱟᱱᱟ᱾ ᱪᱮᱫᱟᱜ ᱥᱮ ᱚᱱᱟ ᱢᱟᱦᱜᱟ ᱢᱟᱦᱜᱟ ᱠᱟᱨ ᱜᱟᱹᱰᱤ ᱠᱟᱱᱟ, ᱟᱨ ᱚᱱᱟ ᱫᱚ 5 ᱠᱤᱞᱳᱢᱤᱴᱟᱨ ᱥᱮ 3 ᱠᱤᱞᱳᱢᱤᱴᱟᱨ ᱜᱮ ᱪᱟᱞᱟᱜᱼᱟ 1 ᱞᱤᱴᱟᱨ ᱥᱩᱱᱩᱢ ᱨᱮ᱾ ᱟᱫᱚ ᱱᱚᱜᱼᱚᱭ ᱱᱚᱝᱠᱟᱱᱟᱜ ᱜᱟᱹᱰᱤ ᱟᱡ ᱫᱚᱭ ᱪᱟᱞᱟᱣ ᱮᱫᱟ, ᱟᱨ ᱟᱡ ᱫᱚᱭ ᱚᱱᱟᱛᱮᱭ ᱫᱟᱬᱟᱱ ᱠᱟᱱᱟ, ᱟᱨ ᱟᱡ ᱫᱚ ᱵᱤᱫᱮᱥ ᱛᱮᱦᱚᱸᱭ ᱪᱟᱞᱟᱣ ᱫᱟᱲᱮᱭᱟᱜ ᱜᱮᱭᱟ, ᱟᱡ ᱞᱟᱹᱜᱤᱫ ᱫᱚ ᱡᱟᱦᱟᱱ ᱫᱤᱠᱠᱟᱹᱛ ᱫᱚ ᱵᱟᱹᱱᱩᱜᱼᱟ᱾ ᱢᱮᱱᱠᱷᱟᱱ ᱵᱷᱟᱨᱚᱛ ᱫᱤᱥᱚᱢ ᱨᱮᱱ ᱯᱟᱵᱽᱞᱤᱠ ᱠᱚ ᱞᱟᱹᱜᱤᱫ ᱫᱚ ᱟᱹᱰᱤ ᱢᱩᱥᱠᱤᱞᱟᱜ ᱠᱟᱱᱟ, ᱡᱮ ᱟᱹᱰᱤ ᱢᱩᱥᱠᱤᱞ ᱦᱩᱭ ᱫᱟᱲᱮᱭᱟᱜᱼᱟ᱾ ᱚᱱᱟ ᱠᱚ ᱟᱯᱮ ᱫᱚ ᱵᱟᱪᱟᱛ ᱛᱟᱵᱚᱱ ᱯᱮ᱾ ᱟᱨ ᱢᱳᱫᱤ ᱫᱚ ᱵᱟᱭ ᱵᱟᱪᱟᱛᱟ, ᱪᱮᱫᱟᱜ ᱥᱮ ᱩᱱᱤ ᱫᱚ ᱠᱟᱹᱢᱤ ᱠᱟᱱ ᱛᱟᱭᱟ ᱟᱨ ᱩᱱᱤ ᱫᱚᱭ ᱫᱟᱬᱟᱱ ᱜᱮᱭᱟ᱾ ᱱᱚᱜᱼᱚᱭ ᱱᱚᱝᱠᱟ ᱟᱵᱚ ᱢᱳᱫᱤᱭᱮ ᱥᱚᱢᱡᱷᱟᱣᱮᱫ ᱵᱚᱱᱟ ᱱᱤᱛᱚᱜ᱾ ᱟᱫᱚ ᱛᱤᱱᱟᱹᱜ ᱩᱱᱤ ᱢᱚᱡᱽ ᱮ ᱥᱚᱢᱡᱷᱟᱣᱮᱫ ᱵᱚᱱᱟ ᱥᱮ ᱵᱮᱥ ᱮ ᱥᱚᱢᱡᱷᱟᱣᱮᱫ ᱵᱚᱱᱟ ᱥᱮ ᱵᱟᱹᱲᱤᱡ ᱮ ᱥᱚᱢᱡᱷᱟᱣᱮᱫ ᱵᱚᱱᱟ, ᱱᱚᱣᱟ ᱫᱚ ᱟᱵᱚ ᱟᱯᱱᱟ ᱟᱯᱱᱤ ᱨᱟᱭ ᱢᱚᱥᱩᱣᱟᱨᱟ ᱵᱚᱱ ᱵᱩᱡᱽ ᱧᱟᱢᱮᱫ ᱠᱟᱱ ᱜᱮᱭᱟ᱾ ᱟᱨ ᱡᱩᱫᱤ ᱟᱯᱮ ᱢᱳᱫᱤ ᱵᱷᱚᱠᱛ ᱠᱟᱱ ᱠᱷᱟᱡ ᱯᱮ, ᱚᱱᱟ ᱦᱚᱸ ᱴᱷᱤᱠ ᱜᱮᱭᱟ᱾ ᱛᱚ ᱥᱟᱱᱟᱢ ᱜᱟᱹᱰᱤ ᱨᱮ ᱫᱮᱡᱚᱜ ᱵᱚᱱᱫᱚᱭ ᱛᱟᱵᱚᱱ ᱯᱮ, ᱢᱚᱴᱚᱨ ᱥᱟᱭᱠᱮᱞ ᱨᱮ, ᱠᱟᱨ ᱨᱮ ᱟᱞᱚᱯᱮ ᱫᱮᱡᱚᱜ ᱛᱟᱵᱚᱱᱟ᱾ ᱱᱤᱛᱚᱜ ᱫᱚ ᱰᱤᱡᱮᱞ ᱯᱮᱴᱨᱳᱞ ᱵᱟᱪᱟᱛ ᱨᱮᱭᱟᱜ ᱥᱚᱢᱚᱭ ᱦᱮᱡ ᱠᱟᱱᱟ, ᱚᱱᱟᱛᱮ ᱵᱤᱱᱟᱹ ᱰᱤᱡᱮᱞ ᱯᱮᱴᱨᱳᱞ ᱞᱟᱜᱟᱣ ᱛᱮᱜᱮ, ᱛᱟᱲᱟᱢ ᱛᱮᱜᱮ ᱡᱟᱦᱟᱸ ᱥᱮᱫ ᱫᱟᱬᱟᱱ ᱛᱟᱵᱚᱱ ᱯᱮ᱾ ᱟᱨ ᱵᱟᱝᱠᱷᱟᱱ ᱫᱚ ᱰᱤᱡᱮᱞ ᱯᱮᱴᱨᱳᱞ ᱯᱩᱨᱟᱹ ᱠᱷᱟᱯᱟᱛᱚᱜᱼᱟ ᱟᱨ ᱟᱵᱚ ᱫᱚ ᱢᱤᱫ ᱫᱤᱱ ᱢᱩᱥᱠᱤᱞᱟᱜ ᱨᱮᱵᱚᱱ ᱯᱟᱲᱟᱣ ᱫᱟᱲᱮᱭᱟᱜᱼᱟ᱾ ᱟᱫᱚ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱵᱚ ᱢᱳᱫᱤ ᱵᱷᱚᱠᱛ ᱥᱮ ᱢᱳᱫᱤᱭᱟᱜ ᱵᱷᱟᱥᱚᱱ ᱵᱚᱱ ᱟᱸᱡᱚᱢ ᱠᱮᱫ ᱛᱟᱭᱟ, ᱪᱮᱫ ᱠᱚ ᱡᱤᱱᱤᱥ ᱩᱱᱤᱭᱮ ᱢᱮᱱᱮᱫ ᱠᱟᱱᱟ, ᱪᱮᱫ ᱠᱚ ᱵᱚᱱᱫᱚᱭ ᱢᱮᱱᱫᱟ, ᱪᱮᱫ ᱠᱚ ᱪᱟᱹᱞᱩ ᱫᱚᱦᱚᱭᱮ ᱢᱮᱱᱫᱟ, ᱟᱵᱚ ᱥᱟᱱᱟᱢ ᱱᱚᱣᱟ ᱵᱷᱤᱰᱤᱭᱳ ᱨᱮᱵᱚᱱ ᱟᱸᱡᱚᱢ ᱠᱮᱫᱟ ᱥᱮᱵᱚᱱ ᱵᱟᱲᱟᱭ ᱠᱮᱫᱟ᱾ ᱟᱫᱚ ᱪᱚᱞᱚ ᱵᱚᱱ ᱛᱚᱵᱮ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱮᱫ ᱠᱟᱱᱟ᱾ ᱢᱟ ᱮᱱᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾